ᱥᱟᱱᱟᱢ ᱠᱚ ᱡᱚᱦᱟᱨ᱾ ᱤᱧ ᱜᱮ ᱨᱚᱵᱤᱞᱟᱞ ᱦᱟᱸᱥᱫᱟ, ᱨᱚᱵᱤᱞᱟᱞ ᱦᱟᱸᱥᱫᱟ ᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱤᱧ ᱯᱟᱲᱦᱟᱣᱟ ᱥᱣᱚᱨ ᱥᱚᱱᱫᱷᱤ ᱨᱮᱱᱟᱜ ᱛᱤᱥᱨᱟ ᱦᱟᱹᱴᱤᱧ, ᱚᱨᱛᱷᱟᱛ ᱵᱨᱤᱫᱫᱷᱤ ᱥᱚᱱᱫᱷᱤ ᱵᱟᱨᱮᱛᱮ᱾ ᱱᱟᱦᱟᱜ ᱡᱩᱜᱽ ᱨᱮᱱᱟᱜ ᱥᱟᱱᱟᱢ ᱠᱚᱢᱯᱤᱴᱤᱥᱚᱱ ᱨᱮᱜᱮ ᱥᱚᱱᱫᱷᱤ ᱫᱚᱠᱚ ᱠᱩᱞᱤ ᱜᱮᱭᱟ᱾ ᱚᱱᱟᱛᱮ ᱥᱚᱱᱫᱷᱤ ᱯᱟᱲᱦᱟᱣ ᱫᱚ ᱥᱮ ᱥᱚᱱᱫᱷᱤ ᱵᱩᱡᱷᱟᱹᱣ ᱫᱚ ᱟᱹᱰᱤ ᱜᱮ ᱞᱟᱹᱠᱛᱤᱭᱟᱱᱟ᱾ ᱛᱚᱵᱮ ᱫᱮᱞᱟ ᱵᱚᱱ ᱵᱟᱰᱟᱭ ᱞᱮᱜᱮ, ᱵᱨᱤᱫᱫᱷᱤ ᱥᱚᱱᱫᱷᱤ ᱫᱚ ᱪᱮᱫ ᱠᱚ ᱢᱮᱛᱟᱜᱼᱟ ᱟᱨ ᱚᱠᱟ ᱞᱮᱠᱟᱱ ᱡᱟᱭᱜᱟ ᱨᱮ ᱥᱚᱱᱫᱷᱤᱜᱼᱟ᱾ ᱵᱨᱤᱫᱫᱷᱤ ᱥᱚᱱᱫᱷᱤ᱾ ᱵᱨᱤᱫᱫᱷᱤ ᱥᱚᱱᱫᱷᱤ ᱨᱮᱱᱟᱜ ᱥᱩᱛᱨᱚ ᱫᱚ ᱢᱮᱱᱟᱜᱼᱟ ᱵᱨᱤᱫᱫᱷᱤ ᱨᱮᱪᱤ᱾ ᱱᱚᱣᱟ ᱥᱩᱛᱨᱚ ᱫᱚᱭ ᱢᱮᱱᱮᱜᱼᱟ, ᱚ ᱤᱭᱟ ᱟ ᱛᱟᱭᱚᱢ ᱨᱮ ᱮ ᱤᱭᱟ ᱮᱭ ᱦᱮᱡ ᱞᱮᱱᱠᱷᱟᱡ ᱮᱭ ᱦᱩᱭᱩᱜᱼᱟ᱾ ᱚᱱᱠᱟᱜᱮ ᱚ ᱤᱭᱟ ᱟ ᱛᱟᱭᱚᱢ ᱨᱮ ᱳ ᱤᱭᱟ ᱳᱣ ᱦᱮᱡ ᱞᱮᱱᱠᱷᱟᱡ ᱳᱣ ᱦᱩᱭᱩᱜᱼᱟ᱾ ᱛᱚᱵᱮ ᱵᱚᱱ ᱧᱮᱞᱟ, ᱫᱮᱞᱟ ᱪᱮᱫ ᱞᱮᱠᱟ᱾ ᱩᱫᱟᱦᱚᱨᱚᱱ, ᱥᱚᱫᱟ ᱡᱳᱲ ᱮᱣ ᱵᱟᱨᱟᱵᱚᱨ ᱪᱮᱫ ᱦᱩᱭᱩᱜᱼᱟ? ᱥᱚ, ᱫᱚ ᱨᱮ ᱦᱚᱞᱚᱱᱛ, ᱟ ᱵᱚᱱ ᱩᱰᱩᱠ ᱠᱮᱜᱼᱟ, ᱤᱱᱟᱹ ᱛᱟᱭᱚᱢ ᱮ ᱟᱨ ᱣᱚ ᱛᱟᱦᱮᱸᱭᱮᱱᱟ᱾ ᱥᱚ, ᱫᱚ ᱨᱮ ᱦᱚᱞᱚᱱᱛ, ᱟ ᱟᱨ ᱮ ᱢᱤᱞᱟᱹᱣ ᱠᱟᱛᱮ ᱵᱚᱱ ᱧᱮᱞ ᱠᱮᱜᱼᱟ, ᱮᱭ ᱦᱩᱭᱩᱜ ᱠᱟᱱᱟ, ᱚᱱᱟ ᱛᱟᱭᱚᱢ ᱣᱚ, ᱚᱨᱛᱷᱟᱛ ᱥᱚᱫᱮᱭᱣ᱾ ᱪᱮᱫ ᱥᱩᱛᱨᱚ ᱛᱮ? ᱵᱨᱤᱫᱫᱷᱤ ᱨᱮᱪᱤ᱾ ᱫᱮᱞᱟ ᱵᱚᱱ ᱧᱮᱞᱟ ᱟᱨᱦᱚᱸ ᱩᱫᱟᱦᱚᱨᱚᱱ᱾ ᱛᱚᱣ ᱡᱳᱲ ᱮᱣ, ᱛᱚᱣᱮᱣ᱾ ᱮᱠᱛᱟ ᱡᱳᱲ ᱮᱠᱟ, ᱮᱠᱛᱮᱭᱠᱟ᱾ ᱢᱚᱢ ᱡᱳᱲ ᱮᱣ, ᱢᱚᱢᱮᱭᱣ᱾ ᱞᱚᱛᱟ ᱡᱳᱲ ᱮᱠᱟ, ᱞᱚᱛᱮᱭᱠᱟ᱾ ᱚᱱᱠᱟᱜᱮ ᱞᱚᱞᱤᱛᱟ ᱡᱳᱲ ᱮᱠᱫᱟ, ᱞᱚᱞᱤᱛᱮᱭᱠᱫᱟ᱾ ᱨᱟᱢ ᱡᱳᱲ ᱮᱣ, ᱨᱟᱢᱮᱭᱣ᱾ ᱚᱱᱠᱟᱜᱮ ᱣᱚᱱ ᱡᱳᱲ ᱳᱣᱥᱚᱫᱷᱚᱢ, ᱣᱚ ᱫᱚᱱᱛᱚ ᱱᱚ ᱨᱮ ᱦᱚᱞᱚᱱᱛ, ᱚ ᱵᱚᱱ ᱩᱰᱩᱠ ᱠᱮᱜᱼᱟ ᱟᱨ ᱳᱣᱥᱚᱫᱷᱚᱢ, ᱣᱚ ᱫᱚᱱᱛᱚ ᱱᱚ ᱨᱮ ᱦᱚᱞᱚᱱᱛ, ᱚ ᱟᱨ ᱳ ᱢᱤᱞᱟᱹᱣ ᱠᱟᱛᱮ ᱵᱚᱱ ᱧᱮᱞ ᱠᱮᱜᱼᱟ, ᱳᱣ ᱦᱩᱭᱩᱜ ᱠᱟᱱᱟ ᱟᱨ ᱥᱚᱫᱷᱚᱢ ᱚᱱᱠᱟ ᱜᱮ ᱛᱟᱦᱮᱸᱭᱮᱱᱟ, ᱚᱨᱛᱷᱟᱛ ᱣᱚᱱᱳᱣᱥᱚᱫᱷᱚᱢ᱾ ᱪᱮᱫ ᱥᱩᱛᱨᱚ ᱛᱮ? ᱵᱨᱤᱫᱫᱷᱤ ᱨᱮᱪᱤ᱾ ᱚᱱᱠᱟ ᱜᱮᱵᱚᱱ ᱧᱮᱞᱟ ᱟᱨᱦᱚᱸ, ᱛᱚᱣ ᱡᱳᱲ ᱳᱣᱫᱟᱨᱭᱚᱢ, ᱛᱚᱣᱳᱣᱫᱟᱨᱭᱚᱢ᱾ ᱜᱚᱝᱜᱟ ᱡᱳᱲ ᱳᱜᱷᱚᱦ, ᱜᱚᱝᱜᱳᱣᱜᱷᱚᱦ᱾ ᱡᱚᱞ ᱡᱳᱲ ᱳᱜᱷᱚᱦ, ᱡᱚᱞᱳᱣᱜᱷᱚᱦ᱾ ᱢᱚᱢ ᱡᱳᱲ ᱳᱣᱥᱚᱫᱷᱚᱢ, ᱢᱚᱢᱳᱣᱥᱚᱫᱷᱚᱢ᱾ ᱢᱚᱦᱟ ᱡᱳᱲ ᱳᱡᱚᱦ ᱵᱟᱨᱟᱵᱚᱨ ᱢᱚᱦᱳᱣᱡᱚᱦ᱾ ᱡᱩᱫᱤ ᱵᱚᱭᱦᱟ ᱠᱚ, ᱱᱚᱣᱟ ᱠᱚᱨᱮ ᱢᱟᱛᱚ ᱥᱟᱱᱟᱢ ᱨᱮ ᱵᱤᱥᱚᱨᱜᱚ ᱵᱚᱱ ᱧᱮᱞ ᱠᱮᱜᱼᱟ, ᱟᱠᱟᱨ ᱫᱚ ᱢᱚ ᱨᱮ ᱦᱚᱞᱚᱱᱛ, ᱚᱱᱟᱛᱮ ᱥᱚᱝᱥᱠᱨᱤᱛ ᱨᱮᱱᱟᱜ ᱠᱟᱱᱟ᱾ ᱡᱩᱫᱤ ᱵᱟᱝ ᱛᱟᱦᱮᱱ ᱠᱷᱟᱡ, ᱦᱤᱱᱫᱤ ᱨᱮᱦᱚᱸ ᱱᱚᱝᱠᱟ ᱜᱮ ᱯᱨᱚᱭᱳᱜᱽ ᱫᱚ ᱦᱩᱭᱩᱜᱼᱟ᱾ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ᱾ ᱛᱚᱵᱮ ᱢᱟ, ᱱᱚᱜᱼᱚᱭ ᱤᱧ ᱚᱞ ᱠᱟᱜ ᱠᱟᱱᱟ, ᱱᱚᱣᱟ ᱨᱮᱱᱟᱜ ᱠᱚᱢᱮᱱᱴ ᱵᱚᱠᱥ ᱨᱮ ᱵᱮᱱᱟᱣ ᱠᱟᱛᱮ ᱞᱟᱹᱭ ᱞᱟᱜᱟᱭ ᱯᱮ ᱪᱮᱫ ᱦᱩᱭᱩᱜᱼᱟ᱾